ᱠᱚᱜᱮ ᱥᱟᱹᱜᱩᱱ ᱫᱟᱨᱟᱢ ᱱᱚᱣᱟ ᱥᱟᱶᱛᱟ ᱫᱩᱞᱟᱹᱲ ᱢᱮ ᱪᱮᱱᱮᱞ ᱨᱮ᱾ ᱡᱟᱦᱟᱸᱭ ᱠᱚ ᱱᱚᱣᱟ ᱵᱷᱤᱰᱤᱭᱳ ᱵᱟᱵᱚᱱ ᱥᱟᱵᱥᱠᱨᱟᱭᱤᱵ ᱠᱟᱜ, ᱥᱮ ᱵᱟᱵᱚᱱ ᱞᱟᱭᱤᱠ ᱠᱟᱜ, ᱟᱨ ᱵᱟᱵᱚᱱ ᱥᱮᱭᱟᱨ ᱠᱟᱜ, ᱥᱮ ᱵᱟᱵᱚᱱ ᱠᱚᱢᱮᱱᱴ ᱮᱫ ᱠᱟᱱ, ᱡᱚᱛᱚ ᱠᱚᱜᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚᱵᱚ ᱛᱷᱟᱢᱵᱱᱮᱞ ᱨᱮᱜᱮ ᱵᱚᱱ ᱧᱮᱞ ᱠᱮᱫᱟ ᱡᱮ ᱯᱷᱮᱥᱵᱩᱠ ᱠᱷᱚᱱ ᱪᱤᱠᱟᱛᱮ ᱯᱚᱭᱥᱟ ᱤᱱᱠᱟᱢᱚᱜᱼᱟ᱾ ᱛᱚ ᱯᱷᱮᱥᱵᱩᱠ ᱠᱷᱚᱱ ᱪᱤᱠᱟᱛᱮ ᱯᱚᱭᱥᱟ ᱤᱱᱠᱟᱢᱚᱜᱼᱟ, ᱟᱨ ᱠᱟᱹᱴᱤᱡ ᱥᱮᱴᱤᱝ ᱢᱮᱱᱟᱜᱼᱟ ᱯᱷᱮᱥᱵᱩᱠ ᱨᱮ, ᱛᱚ ᱚᱱᱟ ᱥᱮᱴᱤᱝ ᱵᱚᱱ ᱵᱩᱡᱷᱟᱹᱣᱟ᱾ ᱛᱚ ᱥᱠᱨᱤᱱ ᱨᱮ ᱧᱮᱞ ᱛᱟᱵᱚᱱ ᱯᱮ᱾ ᱡᱟᱦᱟᱸᱭ ᱠᱚ ᱯᱷᱮᱥᱵᱩᱠ ᱨᱮ ᱠᱟᱹᱢᱤ ᱥᱟᱱᱟᱭᱮᱫ ᱵᱚᱱᱟ, ᱛᱚ ᱩᱱᱠᱩ ᱵᱚᱱ ᱧᱮᱞᱟ, ᱟᱨ ᱡᱟᱦᱟᱸᱭ ᱠᱚ ᱤᱱᱴᱟᱨᱮᱥᱴ ᱢᱮᱱᱟᱜ ᱟᱠᱟᱫ ᱛᱟᱵᱚᱱᱟ, ᱵᱚᱱ ᱧᱮᱞᱟ ᱞᱟᱦᱟ ᱥᱮᱫ ᱪᱮᱫ ᱞᱮᱠᱟ ᱠᱟᱹᱢᱤ ᱦᱩᱭᱩᱜ ᱠᱟᱱᱟ, ᱛᱚ ᱠᱟᱹᱢᱤ ᱵᱚᱱ ᱧᱮᱞᱟ᱾ ᱟᱵᱚ ᱱᱚᱜᱼᱚᱭ ᱢᱳᱵᱟᱭᱤᱞ ᱨᱮᱵᱚᱱ ᱧᱮᱞ ᱮᱫᱟ, ᱱᱤᱛᱚᱜ ᱱᱮᱴ ᱵᱚᱱ ᱚᱱᱟ, ᱛᱚ ᱱᱮᱴ ᱚᱱ ᱦᱩᱭᱱᱟ᱾ ᱛᱚ ᱱᱤᱛᱚᱜ ᱟᱵᱚ ᱵᱚᱱ ᱯᱨᱚᱯᱷᱟᱭᱤᱞ ᱵᱚᱱ ᱪᱟᱞᱟᱜ ᱠᱟᱱᱟ᱾ ᱦᱮᱸ, ᱯᱨᱚᱯᱷᱟᱭᱤᱞ ᱵᱚᱱ ᱪᱟᱞᱟᱜᱼᱟ, ᱦᱮᱸ, ᱪᱟᱞᱟᱣ ᱮᱱᱟ ᱵᱚᱱ᱾ ᱛᱚ ᱟᱪᱪᱷᱟ, ᱵᱚᱱ ᱯᱨᱚᱯᱷᱟᱭᱤᱞ ᱵᱚᱱ ᱦᱮᱡ ᱮᱱᱟ, ᱛᱚ ᱵᱚᱱ ᱧᱮᱞ ᱮᱫᱟ᱾ ᱛᱚ ᱱᱤᱛᱚᱜ ᱟᱵᱚ ᱯᱮᱭᱟ ᱫᱟᱜᱽ ᱢᱮᱱᱟᱜᱼᱟ, ᱚᱸᱰᱮ ᱵᱚᱱ ᱠᱞᱤᱠᱟ᱾ ᱯᱮᱭᱟ ᱫᱟᱜᱽ ᱢᱮᱱᱟᱜᱼᱟ, ᱚᱸᱰᱮ ᱵᱚᱱ ᱠᱞᱤᱠ ᱠᱮᱫᱟ᱾ ᱛᱚ ᱱᱤᱛᱚᱜ ᱯᱨᱚᱯᱷᱟᱭᱤᱞ ᱡᱷᱤᱡ ᱮᱱᱟ, ᱱᱚᱜᱼᱚᱭ ᱧᱮᱞ ᱯᱮ, ᱤᱧᱟᱹᱜ ᱱᱤᱛᱚᱜ ᱦᱮᱡ ᱮᱱᱟ ᱠᱚᱵᱤᱨᱟᱡᱽ ᱠᱤᱥᱠᱩ᱾ ᱛᱚ ᱱᱤᱛᱚᱜ ᱵᱚᱱ ᱧᱮᱞ ᱧᱟᱢ ᱮᱫᱟ ᱯᱮᱭᱟ ᱫᱟᱜᱽ ᱠᱟᱹᱴᱤᱡ ᱠᱟᱹᱴᱤᱡ ᱢᱮᱱᱟᱜᱼᱟ, ᱚᱸᱰᱮ ᱵᱚᱱ ᱴᱩᱰᱟᱹᱜ ᱠᱮᱫᱟ᱾ ᱦᱮᱸ, ᱛᱚ ᱵᱚᱱ ᱱᱤᱛᱚᱜ ᱪᱮᱛᱟᱱ ᱥᱮᱫ ᱵᱚᱱ ᱪᱟᱞᱟᱣ ᱮᱱᱟ᱾ ᱛᱚ ᱪᱮᱛᱟᱱ ᱥᱮᱫ ᱛᱚᱵᱚᱱ ᱪᱟᱞᱟᱜ, ᱧᱮᱞ ᱫᱟᱵᱚᱱ ᱱᱚᱣᱟ ᱯᱷᱮᱰ ᱦᱩᱭᱱᱟ᱾ ᱟᱵᱚ ᱴᱟᱨᱱ ᱚᱯᱷ ᱯᱨᱚᱯᱷᱮᱥᱚᱱᱟᱞ ᱢᱳᱰ ᱚᱱ ᱧᱮᱞ ᱯᱮ, ᱦᱮᱸ, ᱥᱟᱨᱪᱤᱝ ᱯᱟᱥᱮ ᱨᱮᱜᱮ ᱚᱞ ᱢᱮᱱᱟᱜᱼᱟ᱾ ᱦᱮᱸ, ᱴᱟᱨᱱ ᱚᱯᱷ ᱯᱨᱚᱯᱷᱮᱥᱚᱱᱟᱞ ᱢᱳᱰ, ᱚᱱᱟᱨᱮ ᱠᱞᱤᱠ ᱦᱩᱭᱩᱜᱼᱟ᱾ ᱦᱮᱸ, ᱛᱚ ᱤᱧ ᱫᱚ ᱵᱟᱹᱧ ᱠᱞᱤᱠ ᱫᱟ, ᱤᱧ ᱫᱚ ᱞᱟᱦᱟ ᱠᱷᱚᱡ ᱜᱮ ᱡᱷᱤᱡ ᱠᱚᱨᱟ ᱜᱮᱭᱟ, ᱚᱱᱟ ᱤᱭᱟᱹᱛᱮ ᱵᱟᱹᱧ ᱠᱞᱤᱠ ᱫᱟ᱾ ᱟᱨ ᱱᱚᱣᱟ ᱨᱮᱱᱟᱜ ᱢᱤᱫᱴᱮᱱ ᱱᱤᱭᱚᱢ ᱢᱮᱱᱟᱜᱼᱟ, ᱡᱮ ᱢᱤᱫ ᱫᱷᱟᱣ ᱮᱢ ᱠᱞᱤᱠ ᱞᱮᱠᱷᱟᱡ, ᱦᱮᱸ, ᱯᱚᱨᱮᱢ ᱵᱚᱱᱫᱚ ᱞᱮᱠᱷᱟᱡ ᱠᱤᱱᱛᱩ ᱟᱢᱨᱮᱱ ᱡᱟ ᱵᱚᱱᱫᱷᱩ ᱠᱚ ᱛᱟᱦᱮᱱᱟ, ᱦᱮᱸ, ᱡᱚᱛᱚ ᱠᱚ ᱟᱫ ᱪᱟᱵᱟᱜ ᱛᱟᱢᱟ᱾ ᱚᱱᱟ ᱠᱷᱟᱹᱛᱤᱨ ᱛᱮ ᱤᱧ ᱵᱟᱹᱧ ᱠᱞᱤᱠ ᱫᱟ᱾ ᱛᱚ ᱱᱤᱛᱚᱜ ᱟᱵᱚ ᱵᱚᱱ ᱧᱮᱞ ᱠᱮᱫᱟ, ᱴᱟᱨᱱ ᱚᱯᱷ ᱯᱨᱚᱯᱷᱮᱥᱚᱱᱟᱞ ᱢᱳᱰ, ᱢᱚᱡᱽ ᱛᱮ ᱧᱮᱞ ᱛᱟᱵᱚᱱ ᱯᱮ᱾ ᱛᱚ ᱱᱤᱛᱚᱜ ᱟᱵᱚ ᱵᱚᱱ ᱵᱮᱠ ᱠᱮᱫᱟ᱾ ᱦᱮᱸ, ᱱᱤᱛᱚᱜ ᱟᱵᱚ ᱯᱨᱚᱯᱷᱟᱭᱤᱞ ᱵᱚᱱ ᱦᱮᱡ ᱮᱱᱟ, ᱟᱨᱚ ᱧᱮᱞ ᱫᱟᱵᱚᱱ ᱱᱤᱛᱚᱜ ᱱᱚᱜᱼᱚᱭ ᱥᱤ ᱵᱳᱨᱰ ᱦᱮᱱᱟᱜᱼᱟ, ᱱᱚᱜᱼᱚᱭ ᱤᱧᱟᱹᱜ ᱤᱭᱟᱹ ᱠᱟᱱ ᱛᱤᱧᱟᱹ, ᱱᱚᱜᱼᱚᱭ ᱧᱮᱞ ᱛᱤᱧ ᱯᱮ, ᱨᱤᱪ ᱢᱮᱱᱟᱜ ᱛᱤᱧᱟᱹ, ᱠᱚᱱᱴᱮᱱᱴ ᱢᱮᱱᱟᱜᱼᱟ, ᱱᱮᱴ ᱯᱷᱚᱞᱳᱣᱟᱨ ᱢᱮᱱᱟᱜᱼᱟ, ᱛᱟᱨᱯᱚᱨ ᱤᱧᱟᱹᱜ ᱡᱟᱦᱟᱸᱴᱟᱜ ᱤᱭᱟᱹ ᱠᱟᱱ ᱛᱤᱧᱟᱹ, ᱚᱱᱟ ᱢᱮᱱᱟᱜᱼᱟ, ᱛᱚᱵᱚᱱ ᱧᱮᱞ ᱫᱟᱲᱮᱭᱟᱜᱼᱟ᱾ ᱛᱟᱨᱯᱚᱨ ᱚᱱᱟ ᱯᱚᱨ ᱵᱚᱱ ᱦᱤᱡᱩᱜᱼᱟ, ᱱᱚᱜᱼᱚᱭ ᱧᱮᱞ ᱢᱮ, ᱢᱚᱱᱤᱴᱟᱭᱡᱮᱥᱚᱱ ᱢᱮᱱᱟᱜᱼᱟ, ᱦᱮᱸ, ᱚᱸᱰᱮ ᱦᱟᱸᱜ ᱵᱚᱱ ᱦᱤᱡᱩᱜᱼᱟ᱾ ᱚᱱᱟ ᱯᱚᱨ ᱚᱸᱰᱮ ᱵᱚᱱ ᱠᱞᱤᱠᱟ᱾ ᱛᱚ ᱚᱱᱟ ᱠᱞᱤᱠ ᱠᱟᱛᱮ ᱵᱚᱱ ᱧᱮᱞ ᱧᱟᱢᱟ, ᱚᱱᱟ ᱛᱩᱨᱟᱹᱱ ᱦᱤᱡᱩᱜᱼᱟ ᱱᱤᱛᱚᱜ᱾ ᱦᱮᱸ, ᱚᱸᱰᱮ ᱠᱞᱤᱠ ᱦᱩᱭᱩᱜᱼᱟ᱾ ᱴᱳᱴᱟᱞ ᱚᱱᱟ ᱢᱚᱱᱤᱴᱟᱭᱡᱮᱥᱚᱱ ᱤᱧ ᱠᱞᱤᱠ ᱠᱮᱫᱟ᱾ ᱛᱚ ᱱᱤᱛᱚᱜ ᱠᱞᱤᱠ ᱠᱟᱛᱮ ᱱᱤᱛᱚᱜ ᱵᱚᱱ ᱥᱟᱨᱪᱤᱝ ᱠᱟᱱᱟ ᱦᱟᱸᱜ, ᱦᱮᱸ, ᱱᱤᱛᱚᱜ ᱵᱚᱱ ᱦᱤᱡᱩᱜᱼᱟ ᱟᱵᱚ ᱤᱱᱥᱴᱨᱤᱢ ᱮᱰᱥ, ᱴᱷᱤᱠ ᱜᱮᱭᱟ? ᱤᱱᱥᱴᱨᱤᱢ ᱮᱰᱥ ᱵᱚᱱ ᱦᱮᱡ ᱮᱱᱟ, ᱱᱤᱛᱚᱜ ᱵᱚᱱ ᱧᱮᱞᱟ ᱟᱵᱚ ᱢᱚᱬᱮ ᱜᱚᱴᱮᱡ ᱜᱟᱭᱤᱰ ᱮᱨᱤᱭᱟ ᱦᱮᱱᱟᱜ ᱟᱠᱟᱫᱟ, ᱦᱮᱸ, ᱢᱚᱬᱮ ᱜᱚᱴᱮᱡ ᱜᱟᱭᱤᱰ ᱮᱨᱤᱭᱟ ᱢᱮᱱᱟᱜᱼᱟ᱾ ᱛᱚ ᱵᱚᱱ ᱧᱮᱞ ᱢᱮ, ᱮᱞᱤᱡᱤᱵᱤᱞᱤᱴᱤᱥ, ᱠᱨᱤᱭᱮᱴᱤᱵᱷ, ᱢᱚᱬᱮ ᱜᱚᱴᱮᱡ, ᱛᱟᱨ ᱢᱚᱫᱽᱫᱷᱮ ᱤᱧᱟᱹᱜ ᱯᱩᱱᱭᱟ ᱯᱩᱨᱟᱹᱣ ᱠᱟᱛᱮ, ᱯᱩᱨᱟᱹᱣᱮᱱ ᱛᱤᱧᱟ ᱦᱟᱸᱜ, ᱦᱮᱸ, ᱯᱩᱱᱭᱟ ᱯᱩᱨᱟᱹᱣ ᱠᱟᱱ ᱛᱤᱧᱟ, ᱟᱨ ᱢᱤᱫᱴᱮᱱ ᱯᱩᱨᱟᱹᱣ ᱵᱟᱹᱠᱤ ᱢᱮᱱᱟᱜᱼᱟ᱾ ᱛᱚ ᱵᱚᱱ ᱧᱮᱞ ᱫᱟᱲᱮᱭᱟᱜ ᱠᱟᱱᱟ, ᱦᱮᱸ, ᱛᱚ ᱤᱧᱟᱹᱜ ᱱᱚᱜᱼᱚᱭ ᱪᱟᱞᱟᱜ ᱠᱟᱱᱟ, ᱢᱚᱬᱮ ᱜᱚᱴᱮᱡ ᱞᱟᱭᱤᱵᱷ ᱵᱷᱤᱰᱤᱭᱳ ᱵᱮᱱᱟᱣ ᱦᱩᱭᱩᱜᱼᱟ ᱱᱚᱣᱟ ᱨᱮ᱾ ᱛᱟᱨᱯᱚᱨ 5000 ᱯᱷᱚᱞᱳᱣᱟᱨ ᱫᱚ ᱮᱠᱮᱵᱟᱨᱮ ᱛᱮᱜᱮ ᱫᱚᱨᱠᱟᱨ ᱠᱟᱱᱟ᱾ ᱚᱱᱟ ᱥᱟᱶ ᱥᱟᱶᱛᱮ ᱟᱵᱟᱨ 60,000 ᱢᱤᱱᱤᱴ ᱞᱟᱜᱟᱜᱼᱟ ᱵᱷᱤᱭᱩᱥ᱾ ᱛᱚ ᱵᱚᱱ ᱧᱮᱞ ᱠᱟᱫᱟ, ᱱᱚᱣᱟ ᱠᱚᱫᱚ ᱟᱹᱰᱤ ᱟᱸᱴ ᱜᱮ ᱡᱟᱹᱨᱩᱲ ᱠᱟᱱᱟ᱾ ᱱᱚᱣᱟ ᱠᱚ ᱵᱟᱝ ᱡᱟᱹᱨᱩᱲ ᱠᱷᱟᱡ ᱠᱤᱱᱛᱩ ᱱᱚᱣᱟ ᱨᱮ ᱯᱚᱭᱥᱟ ᱫᱚ ᱵᱟᱝ ᱧᱟᱢᱚᱜ ᱠᱟᱱᱟ᱾ ᱦᱮᱸ, ᱛᱚ ᱧᱮᱞ ᱛᱟᱵᱚᱱ ᱯᱮ, ᱱᱤᱛᱚᱜ ᱥᱴᱟᱨ ᱨᱮ ᱦᱟᱸᱜ ᱤᱧ ᱠᱞᱤᱠᱟ, ᱥᱴᱟᱨ ᱨᱮ ᱱᱚᱰᱮ ᱡᱚᱛᱚ ᱠᱤᱪᱷᱩᱧ ᱞᱟᱹᱭ ᱵᱚᱱᱟ᱾ ᱱᱚᱜᱼᱚᱭ ᱧᱮᱞ ᱯᱮ, ᱟᱨᱱᱤᱝ ᱨᱮᱱᱟᱜ ᱡᱚᱛᱚ ᱱᱚᱰᱮ ᱦᱮᱱᱟᱜ ᱠᱮᱫᱟ, ᱟᱨᱱᱤᱝ ᱪᱮᱫ ᱞᱮᱠᱟᱛᱮ ᱦᱩᱭᱩᱜᱼᱟ, ᱪᱮᱫ ᱞᱮᱠᱟᱛᱮ ᱵᱟᱝ ᱦᱩᱭᱩᱜᱼᱟ, ᱥᱴᱟᱨ ᱢᱮᱱᱟᱜᱼᱟ᱾ ᱛᱚ ᱥᱤ ᱚᱞ ᱨᱮᱵᱚᱱ ᱠᱞᱤᱠ ᱟᱵᱚᱱ, ᱧᱮᱞ ᱱᱤᱛᱚᱜ ᱦᱟᱸᱜ, ᱧᱮᱞ ᱛᱟᱵᱚᱱ ᱯᱮ, ᱥᱤ ᱚᱞ ᱢᱮᱱᱟᱜᱼᱟ, ᱚᱸᱰᱮ ᱠᱞᱤᱠ ᱦᱩᱭᱱᱟ, ᱛᱚᱵᱚᱱ ᱧᱮᱞ ᱫᱟᱲᱮᱭᱟᱜ ᱠᱟᱱᱟ ᱱᱚᱜᱼᱚᱭ, ᱦᱮᱸ, ᱪᱮᱫ ᱞᱮᱠᱟᱛᱮ ᱟᱨᱱᱤᱝ ᱚᱠᱟ ᱠᱷᱚᱡ ᱦᱤᱡᱩᱜᱼᱟ ᱵᱟᱝ ᱦᱤᱡᱩᱜᱼᱟ, ᱡᱚᱛᱚ ᱚᱸᱰᱮ ᱚᱞ ᱢᱮᱱᱟᱜᱼᱟ᱾ ᱦᱮᱸ, ᱨᱤᱞᱥ ᱨᱮ ᱢᱮᱱᱟᱜᱼᱟ, ᱦᱮᱸ, ᱞᱟᱭᱤᱵᱷ ᱨᱮ ᱢᱮᱱᱟᱜᱼᱟ, ᱦᱮᱸ, ᱛᱟᱨᱯᱚᱨ ᱵᱷᱤᱰᱤᱭᱳᱥ ᱨᱮ ᱢᱮᱱᱟᱜᱼᱟ, ᱯᱷᱳᱴᱳ ᱛᱮᱦᱚᱸ ᱯᱚᱭᱥᱟ ᱧᱟᱢᱚᱜᱼᱟ, ᱛᱟᱨᱯᱚᱨ ᱴᱮᱜᱽ ᱮᱢ ᱚᱞᱟ, ᱚᱞ ᱵᱟᱲᱟ, ᱚᱱᱟ ᱛᱮᱦᱚᱸ ᱯᱚᱭᱥᱟ ᱧᱟᱢᱚᱜᱼᱟ᱾ ᱛᱚᱵᱚᱱ ᱧᱮᱞ ᱠᱮᱫᱟ, ᱛᱚ ᱚᱱᱟ ᱯᱚᱨ ᱵᱚᱱ ᱧᱮᱞ ᱠᱮᱫᱟ, ᱱᱚᱜᱼᱚᱭ ᱵᱷᱤᱰᱤᱭᱳᱥ ᱠᱚ ᱵᱚᱱ ᱧᱮᱞ ᱮᱫᱟ᱾ ᱛᱚ ᱧᱮᱞ ᱛᱟᱵᱚᱱ ᱯᱮ, ᱵᱩᱡᱷᱟᱹᱣ ᱠᱮᱫᱟ ᱵᱚᱱ ᱪᱮᱫ ᱞᱮᱠᱟ ᱛᱚᱵᱮ ᱱᱚᱣᱟ ᱱᱤᱭᱚᱢ ᱫᱚ ᱠᱟᱱᱟ᱾ ᱠᱤᱱᱛᱩ ᱢᱤᱫᱴᱮᱱ ᱱᱤᱭᱚᱢ ᱱᱚᱣᱟ ᱨᱮ ᱟᱢ ᱢᱚᱬᱮ ᱜᱚᱴᱮᱡ ᱚᱱᱟ ᱯᱩᱨᱟᱹᱣ ᱛᱮᱜᱮ ᱦᱩᱭᱩᱜ ᱛᱟᱢᱟ, ᱡᱟ ᱥᱚᱨᱛᱚ ᱢᱮᱱᱟᱜᱼᱟ ᱚᱱᱟ ᱯᱩᱨᱟᱹᱣ ᱜᱮ ᱦᱩᱭᱩᱜᱼᱟ, ᱵᱟᱝ ᱯᱩᱨᱟᱹᱣ ᱞᱮᱱᱠᱷᱟᱱ ᱠᱤᱱᱛᱩ ᱰᱚᱞᱟᱨ ᱵᱟᱝ ᱵᱮᱱᱟᱜᱼᱟ᱾ ᱦᱮᱸ, ᱛᱚ ᱰᱚᱞᱟᱨ ᱵᱮᱱᱟᱣ ᱠᱟᱛᱮ ᱟᱵᱟᱨ ᱱᱚᱣᱟ ᱟᱵᱟᱨ ᱢᱤᱫᱴᱮᱱ ᱯᱷᱚᱨᱚᱢ ᱯᱷᱤᱞᱟᱯ ᱦᱩᱭᱩᱜᱼᱟ᱾ ᱦᱟᱸᱜ, ᱚᱱᱟ ᱯᱷᱚᱨᱚᱢ ᱯᱷᱤᱞᱟᱯ ᱫᱚ ᱮᱠᱷᱚᱱ ᱫᱚ ᱵᱟᱹᱧ ᱩᱫᱩᱜ ᱟᱵᱚᱱ ᱠᱟᱱᱟ, ᱦᱮᱸ, ᱯᱚᱨᱮᱧ ᱩᱫᱩᱜ ᱟᱵᱚᱱᱟ᱾ ᱛᱚᱵᱩ ᱦᱮᱸ, ᱧᱮᱞ ᱛᱟᱵᱚᱱ ᱯᱮ ᱵᱷᱤᱰᱤᱭᱳ, ᱱᱟᱯᱟᱭ ᱵᱚᱱ ᱟᱹᱭᱠᱟᱹᱣᱟ᱾ ᱛᱚ ᱥᱮᱭᱟᱨ ᱛᱟᱵᱚᱱ ᱯᱮ ᱟᱹᱰᱤ ᱡᱳᱨ ᱛᱮ, ᱦᱮᱸ, ᱟᱨ ᱡᱚᱛᱚ ᱵᱟᱲᱟᱭ ᱦᱚᱪᱚ ᱠᱚᱵᱚᱱ ᱯᱮ᱾ ᱛᱚ ᱪᱮᱫ ᱞᱮᱠᱟ ᱵᱚᱱ ᱟᱹᱭᱠᱟᱹᱣ ᱠᱮᱫᱟ ᱚᱱᱟ ᱵᱷᱤᱰᱤᱭᱳ? ᱟᱹᱰᱤ ᱱᱟᱯᱟᱭ ᱵᱚᱱ ᱵᱩᱡᱷᱟᱹᱣ ᱠᱮᱫᱟ᱾